नीम के पेड़ से निकलता है दूध, सेहत का खजाना है नीम से निकला ये दूध। दूध निकलने की खबर ने सबको किया हैरान। दूध निकलने वाले पेड़ के पास उमड़ा लोगों का हुजूम। लोगों ने शुरू कर दी है पूजा। क्या ये अंधविश्वास है या हकीकत? ये वीडियो विचित्र है, किंतु सत्य है। जरा इस वीडियो को देखिए, नीम के पेड़ से दूध की धार निकल रही है। जाहिर है, इस वीडियो में पेड़ से दूध को निकलते देख आपको अपनी आंखों पर आसानी से विश्वास नहीं होगा, क्योंकि नीम के पेड़ से दूध निकलना वाकई हैरानी भरा है। चलिए, हम आपको बताते हैं इस अद्भुत घटना से जुड़ी सारी बातें। दरअसल, पहले भी कई जगह इसी तरह से नीम के पेड़ से सफेद तरल पदार्थ निकला था, जिसे कई लोग चखकर दूध समझ रहे थे। क्या वाकई नीम के पेड़ से दूध निकल सकता है? क्या इस सफेद झाग का स्वाद दूध जैसा ही है? क्या पेड़ से वाकई दूध निकल रहा है या कुछ और जियोलॉजिकल डिसऑर्डर है? जिन पेड़ों से ऐसा तरल द्रव्य निकलता है, उनके आसपास नमी होती है। ये सफेद तरल पदार्थ एक प्रकार का गोंद है। ये पेड़ का वेस्ट मटेरियल होता है। ये सफेद तरल पदार्थ बैक्टीरियल इन्फेक्शन की वजह से भी निकलता है। पेड़ में ऐसा 5 से 6 दिन तक होता है और फिर ये बंद हो जाता है। इसे किसी चमत्कार से जोड़कर नहीं देखना चाहिए। लोगों की आस्था पर हम सवाल नहीं उठा रहे हैं, लेकिन विशेषज्ञ की राय जानना बेहद अहम हो जाता है। ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱯᱩᱡᱟᱹ ᱵᱟᱲᱟᱭ ᱫᱟᱠᱚ᱾ ᱟᱨ ᱱᱚᱜᱼᱚᱭ ᱱᱚᱣᱟ ᱱᱤᱢ ᱫᱟᱨᱮ ᱠᱷᱚᱱ ᱜᱮ ᱛᱚᱣᱟ ᱡᱚᱨᱚᱜ ᱠᱟᱱ ᱛᱟᱦᱮᱱᱟ᱾ ᱟᱨ ᱱᱮᱛᱟᱨ ᱫᱚ ᱛᱤᱦᱤᱧ ᱜᱮ ᱛᱷᱚᱲᱟ ᱦᱟᱞᱠᱟ ᱠᱚᱢ ᱧᱚᱜ ᱠᱟᱱᱟ, ᱩᱱᱟᱹᱜ ᱫᱚ ᱵᱟᱝ ᱡᱚᱨᱚᱜ ᱠᱟᱱᱟ ᱞᱟᱦᱟ ᱞᱮᱠᱟ ᱫᱚ᱾ ᱯᱩᱸᱰ ᱥᱤᱠᱷᱟᱹ ᱧᱮᱞᱚᱜ ᱠᱟᱱ, ᱯᱩᱸᱰ ᱥᱤᱠᱷᱟᱹ ᱧᱮᱞᱚᱜ ᱠᱟᱱ ᱪᱚᱴ ᱠᱷᱚᱡ, ᱦᱮᱸ᱾ ᱪᱚᱴ ᱠᱷᱚᱡ ᱡᱚᱨᱚᱜ ᱠᱟᱱᱟ᱾ ᱦᱮᱸ, ᱦᱟᱱᱮ ᱦᱟᱸᱰᱮ ᱠᱷᱚᱡ᱾ ᱫᱟᱨᱮ ᱫᱟᱨᱮ ᱛᱮᱜᱮ ᱡᱚᱨᱚᱜ ᱠᱟᱱᱟ ᱵᱟᱝ? ᱦᱮᱸ, ᱫᱟᱨᱮ ᱫᱟᱨᱮ ᱛᱮᱜᱮ ᱡᱚᱨᱚᱜ ᱠᱟᱱᱟ᱾ ᱯᱩᱨᱟᱹ ᱫᱷᱤᱨᱤ ᱞᱚᱦᱚᱫ ᱩᱛᱟᱹᱨᱚᱜ ᱠᱟᱱ ᱛᱟᱦᱮᱱᱟ, ᱦᱮᱸ᱾ ᱯᱩᱨᱟᱹ ᱫᱷᱤᱨᱤ ᱛᱟᱦᱮᱱ ᱠᱟᱱ ᱛᱟᱦᱮᱱᱟ᱾ ᱟᱪᱪᱷᱟ᱾ ᱛᱤᱥ ᱠᱷᱚᱱ ᱯᱩᱡᱟᱹ ᱮᱦᱚᱵ ᱮᱱᱟ, ᱩᱱ ᱠᱷᱚᱱ ᱦᱟᱞᱠᱟ ᱠᱚᱢ ᱤᱫᱤ ᱠᱮᱫᱟᱭ᱾ ᱦᱮᱸ, ᱦᱮᱸ᱾ ᱪᱮᱫ ᱯᱟᱹᱦᱤᱞ ᱱᱚᱝᱠᱟ ᱟᱸᱡᱚᱢ ᱵᱟᱲᱟ ᱟᱠᱟᱱᱟ ᱡᱟᱦᱟᱸ ᱨᱮ ᱥᱮ? ᱚᱱᱟ ᱵᱟᱝ ᱟᱸᱡᱚᱢ ᱠᱟᱱ ᱛᱮ ᱵᱟᱞᱮ ᱯᱟᱹᱛᱭᱟᱹᱜ ᱠᱟᱱ ᱛᱟᱦᱮᱱᱟ᱾ ᱦᱮᱸ᱾ ᱦᱮᱸ᱾ ᱛᱤᱨᱮ ᱟᱯᱱᱟᱨ ᱛᱮᱠᱚ ᱜᱤᱫᱽᱨᱟᱹ ᱠᱚ ᱧᱩ ᱟᱹᱭᱠᱟᱹᱣ ᱠᱮᱫᱟ, ᱧᱮᱞ ᱠᱮᱫᱟᱞᱮ, ᱛᱚᱵᱮ ᱞᱮ ᱯᱟᱹᱛᱭᱟᱹᱣ ᱮᱱᱟ᱾ ᱵᱟᱠᱷᱟᱡ ᱫᱚ ᱯᱟᱹᱦᱤᱞ ᱠᱷᱚᱱ ᱵᱟᱝ ᱵᱩᱡᱽ ᱛᱮ ᱵᱟᱞᱮ ᱯᱟᱹᱛᱭᱟᱹᱣᱟᱜ ᱠᱟᱱ ᱛᱟᱦᱮᱱᱟ᱾ ᱦᱮᱸ, ᱦᱮᱸ᱾ ᱟᱨ ᱵᱚᱞᱮ ᱮᱴᱟᱜ ᱡᱟᱭᱜᱟ ᱨᱮᱦᱚᱸ ᱱᱚᱝᱠᱟ ᱵᱟᱝ ᱟᱸᱡᱚᱢ ᱵᱟᱲᱟ ᱟᱠᱟᱱᱟ? ᱵᱟᱝ ᱟᱸᱡᱚᱢ ᱵᱟᱲᱟ ᱟᱠᱟᱱ ᱛᱟᱦᱮᱱᱟ᱾ ᱦᱮᱸ᱾ ᱚᱱᱟᱛᱮ ᱵᱟᱞᱮ ᱯᱟᱹᱛᱭᱟᱹᱜ ᱠᱟᱱ ᱛᱟᱦᱮᱱᱟ ᱟᱞᱮ ᱦᱚᱸ᱾ ᱟᱪᱪᱷᱟ᱾ ᱟᱹᱰᱤ ᱦᱟᱦᱟᱲᱟ ᱞᱮ ᱟᱹᱭᱠᱟᱹᱣᱮᱫ ᱠᱟᱱ ᱛᱟᱦᱮᱱᱟ ᱜᱤᱫᱽᱨᱟᱹᱣᱟᱜ ᱨᱚᱲ ᱛᱮ᱾ ᱦᱮᱸ᱾ ᱟᱫᱚ ᱚᱱᱟᱛᱮ ᱜᱤᱫᱽᱨᱟᱹ ᱠᱚ ᱧᱩ ᱟᱹᱭᱠᱟᱹᱣ ᱠᱮᱫᱟ, ᱟᱞᱮ ᱦᱚᱸᱞᱮ ᱡᱤ ᱟᱹᱭᱠᱟᱹᱣ ᱠᱮᱫᱟ ᱛᱟᱭᱚᱢ ᱛᱮ᱾ ᱮᱠᱫᱚᱢ ᱚᱴᱳᱢᱮᱴᱤᱠ ᱵᱚᱸᱜᱟ ᱠᱟᱱ ᱛᱟᱵᱚᱱ ᱜᱮᱭᱟ ᱟᱵᱚᱨᱮᱱ, ᱢᱟᱨᱟᱝ ᱵᱩᱨᱩ ᱠᱟᱱᱟᱭ᱾ ᱟᱫᱚ ᱚᱱᱟᱛᱮ ᱢᱟᱨᱟᱝ ᱵᱩᱨᱩ ᱧᱩᱛᱩᱢ ᱛᱮ ᱯᱩᱡᱟᱹ ᱠᱟᱱᱟ᱾ ᱟᱫᱚ ᱢᱤᱫ ᱫᱷᱟᱣ ᱫᱤᱠᱩ ᱦᱚᱸᱠᱚ ᱦᱤᱡᱩᱜ ᱠᱟᱱᱟ ᱯᱩᱡᱟᱹ ᱞᱟᱹᱜᱤᱫ ᱛᱮ᱾ ᱦᱮᱸ, ᱩᱱᱠᱩ ᱦᱚᱸᱞᱮ ᱯᱩᱡᱟᱹ ᱦᱚᱪᱚ ᱟᱠᱟᱱ ᱜᱮᱭᱟ, ᱵᱟᱝ ᱫᱚ ᱵᱟᱝ, ᱡᱚᱛᱚ ᱜᱮᱞᱮ ᱯᱩᱡᱟᱹ ᱦᱚᱪᱚ ᱟᱠᱟᱱ ᱜᱮᱭᱟ᱾ ᱦᱮᱸ᱾ ᱦᱮᱸ᱾ ᱟᱫᱚ ᱩᱱᱠᱩ ᱫᱚ ᱥᱤᱵ ᱴᱷᱟᱹᱠᱩᱨ ᱢᱮᱱᱛᱮ ᱠᱚ ᱯᱩᱡᱟᱹᱣᱟᱭ ᱠᱟᱱᱟ, ᱟᱵᱚ ᱫᱚ ᱢᱟᱨᱟᱝ ᱵᱩᱨᱩ ᱧᱩᱛᱩᱢ ᱛᱮᱞᱮ ᱯᱩᱡᱟᱹᱣᱟᱭ ᱠᱟᱱᱟ ᱟᱞᱮ ᱫᱚ᱾